ᱠᱟᱸᱫᱤ ᱠᱷᱚᱱ ᱜᱮᱪᱚᱧ ᱜᱟᱛᱮ ᱠᱮᱫ ᱢᱮ, 5 ᱵᱚᱪᱷᱚᱨ ᱫᱤᱱ ᱠᱩᱲᱤᱧ ᱫᱩᱞᱟᱹᱲ ᱠᱮᱫ ᱢᱮ᱾ ᱯᱩᱛᱞᱤ ᱵᱟᱸᱫᱤ ᱠᱷᱚᱱ ᱜᱮᱪᱚᱧ ᱜᱟᱛᱮ ᱠᱮᱫ ᱢᱮ, 5 ᱵᱚᱪᱷᱚᱨ ᱫᱤᱱ ᱠᱩᱲᱤᱧ ᱫᱩᱞᱟᱹᱲ ᱠᱮᱫ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱟᱨ ᱱᱟᱣᱟᱱᱟᱜ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱥᱴᱩᱰᱤᱭᱳ ᱵᱷᱟᱨᱡᱟᱱ ᱨᱮᱭᱟᱜ ᱥᱮᱨᱮᱧ ᱛᱟᱦᱮᱸ ᱠᱟᱱ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱟᱠᱟᱫ ᱛᱟᱦᱮᱱᱟ ᱯᱩᱛᱞᱤ ᱵᱟᱸᱫᱤ᱾ ᱛᱚ ᱱᱤᱭᱟᱹ ᱫᱚ ᱜᱟᱛᱮ ᱠᱚ ᱚᱱᱠᱟ ᱜᱮᱠᱚ ᱴᱟᱭᱴᱮᱞ ᱠᱚ ᱮᱢ ᱟᱠᱟᱫ ᱛᱟᱵᱚᱱᱟ᱾ ᱱᱤᱭᱟᱹ ᱫᱚ ᱦᱟᱸᱜ ᱯᱨᱳᱢᱳ ᱵᱷᱤᱰᱤᱭᱳ ᱠᱚ ᱨᱤᱞᱤᱡᱽ ᱛᱟᱵᱚᱱᱟ᱾ ᱯᱷᱤᱞᱦᱟᱞ ᱱᱤᱛᱚᱜ ᱫᱚ ᱱᱤᱭᱟᱹ ᱫᱚ ᱥᱴᱩᱰᱤᱭᱳ ᱵᱷᱟᱨᱡᱟᱱ ᱜᱮ ᱢᱮᱱᱟᱜ ᱛᱟᱵᱚᱱᱟ᱾ ᱥᱟᱶᱛᱮ ᱥᱤᱝᱜᱟᱨ ᱫᱚ ᱠᱟᱱ ᱛᱟᱵᱚᱱᱟ ᱥᱴᱮᱯᱷᱮᱱ ᱴᱩᱰᱩ ᱥᱟᱶᱛᱮ ᱫᱟᱹᱱᱤ ᱢᱟᱨᱟᱱᱰᱤ, ᱟᱨ ᱞᱤᱨᱤᱠᱥ ᱫᱚ ᱥᱟᱡᱟᱣ ᱟᱠᱟᱫ ᱛᱟᱦᱮᱱᱟ ᱥᱟᱢᱩᱞ ᱢᱟᱨᱟᱱᱰᱤ, ᱟᱨ ᱠᱚᱢᱯᱳᱡᱽ ᱟᱠᱟᱫ ᱛᱟᱦᱮᱱᱟ ᱫᱚ ᱥᱴᱮᱯᱷᱮᱱ ᱴᱩᱰᱩ ᱜᱮ, ᱟᱨ ᱢᱤᱭᱩᱡᱤᱠ ᱮ ᱮᱢ ᱟᱠᱟᱫ ᱛᱟᱦᱮᱱᱟ ᱯᱚᱨᱤᱛᱳᱥ ᱢᱩᱨᱢᱩ, ᱥᱟᱶᱛᱮ ᱠᱮᱢᱮᱨᱟ ᱟᱠᱟᱫ ᱛᱟᱵᱚᱱᱟᱭ ᱥᱮ ᱮᱰᱤᱴ ᱟᱠᱟᱫ ᱛᱟᱵᱚᱱᱟᱭ ᱫᱟᱱᱤᱭᱟᱞ ᱢᱩᱨᱢᱩ᱾ ᱛᱚ ᱜᱟᱛᱮ ᱠᱚ, ᱱᱤᱭᱟᱹ ᱫᱚ ᱟᱹᱰᱤ ᱴᱟᱴᱠᱟ ᱭᱩᱴᱩᱵᱽ ᱪᱮᱱᱮᱞ ᱨᱟᱢᱮᱥ ᱴᱩᱰᱩ ᱚᱯᱷᱤᱥᱤᱭᱟᱞ ᱭᱩᱴᱩᱵᱽ ᱪᱮᱱᱮᱞ ᱦᱟᱸᱜ ᱯᱨᱳᱢᱳ ᱵᱷᱤᱰᱤᱭᱳ ᱠᱚ ᱨᱤᱞᱤᱡᱽ ᱛᱟᱵᱚᱱᱟ ᱦᱟᱸᱜ᱾ ᱟᱫᱚ ᱱᱤᱛᱚᱜ ᱯᱨᱳᱢᱳ ᱵᱷᱤᱰᱤᱭᱳ ᱨᱮᱭᱟᱜ ᱠᱚ ᱛᱮᱭᱟᱨᱤᱭᱮᱫ ᱛᱟᱵᱚᱱᱟ, ᱱᱤᱛᱚᱜ ᱫᱚ ᱥᱴᱩᱰᱤᱭᱳ ᱵᱷᱟᱨᱡᱟᱱ ᱜᱮ ᱪᱟᱞᱟᱜ ᱠᱟᱱᱟ, ᱡᱟᱦᱟᱸ ᱫᱚ ᱯᱩᱛᱞᱤ ᱵᱟᱸᱫᱤ ᱠᱟᱱ ᱛᱟᱵᱚᱱᱟ ᱱᱤᱭᱟᱹ ᱴᱟᱭᱴᱮᱞ ᱨᱮᱭᱟᱜ ᱧᱩᱛᱩᱢ ᱫᱚ᱾ ᱟᱨ ᱟᱹᱰᱤ ᱴᱟᱴᱠᱟ ᱦᱟᱸᱜ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ ᱥᱮ ᱠᱚ ᱟᱹᱜᱩᱭ ᱛᱟᱵᱚᱱᱟ ᱯᱨᱳᱢᱳ ᱵᱷᱤᱰᱤᱭᱳ᱾ ᱯᱷᱤᱞᱦᱟᱞ ᱫᱚ ᱱᱤᱛᱚᱜ ᱯᱨᱳᱢᱳ ᱜᱮ ᱦᱤᱡᱩᱜᱼᱟ, ᱪᱮᱫᱟᱜ ᱥᱮ ᱯᱨᱳᱢᱳ ᱞᱟᱦᱟ ᱜᱮᱠᱚ ᱟᱹᱜᱩᱭᱟ, ᱛᱟᱨ ᱵᱟᱫᱮ ᱜᱮ ᱯᱷᱩᱞ ᱵᱷᱤᱰᱤᱭᱳ ᱠᱚ ᱟᱹᱜᱩᱭ ᱛᱟᱵᱚᱱᱟ, ᱡᱟᱦᱟᱸ ᱫᱚ ᱨᱟᱢᱮᱥ ᱴᱩᱰᱩ ᱚᱯᱷᱤᱥᱤᱭᱟᱞ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱜᱟᱛᱮ ᱠᱚ, ᱱᱤᱭᱟᱹ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱫᱟ, ᱠᱚᱢᱮᱱᱴ ᱵᱟᱲᱟᱭ ᱛᱮ ᱤᱧ ᱡᱟᱹᱨᱩᱲ ᱞᱟᱹᱭᱟᱹᱧ ᱛᱟᱵᱚᱱ ᱯᱮ᱾ ᱪᱮᱫ ᱞᱮᱠᱟ ᱱᱤᱭᱟᱹ ᱥᱴᱩᱰᱤᱭᱳ ᱵᱷᱟᱨᱡᱟᱱ ᱥᱮᱨᱮᱧ ᱠᱩᱥᱤᱭᱟᱫᱟ ᱯᱮ ᱥᱮ ᱵᱟᱯᱮ ᱠᱩᱥᱤᱭᱟᱫᱟ, ᱠᱚᱢᱮᱱᱴ ᱫᱟᱨᱟᱭ ᱛᱮ ᱤᱧ ᱵᱟᱲᱟᱭ ᱦᱚᱪᱚᱧ ᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱩᱱᱟᱹᱜ ᱢᱟᱨᱟᱝ ᱜᱮ᱾ ᱪᱮᱱᱮᱞ ᱨᱮ ᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ, ᱱᱚᱝᱠᱟ ᱜᱮ ᱱᱟᱣᱟ ᱱᱟᱣᱟ ᱥᱟᱱᱛᱟᱲᱤ ᱟᱯᱰᱮᱴ ᱧᱟᱢ ᱞᱟᱹᱜᱤᱫ᱾ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾ ᱞᱟᱝ ᱥᱮᱞᱯᱷᱤ ᱞᱮᱱᱟ, ᱜᱟᱝᱜᱟ ᱟᱲᱮ ᱨᱮᱞᱟᱝ ᱠᱤᱨᱭᱟᱹ ᱞᱮᱱᱟ᱾ ᱜᱚᱴᱟ ᱵᱤᱦᱟᱨ ᱠᱟᱴᱤᱦᱟᱨ ᱯᱩᱨᱱᱤᱭᱟ ᱞᱟᱝ ᱫᱟᱬᱟ ᱞᱮᱱ, ᱢᱟᱹᱱᱤᱦᱟᱹᱨᱤ ᱜᱷᱟᱴ ᱨᱮᱞᱟᱝ ᱥᱮᱞᱯᱷᱤ ᱞᱮᱱᱟ, ᱜᱟᱝᱜᱟ ᱟᱲᱮ᱾